ᱰᱨᱟᱭᱵᱷᱟᱨ ᱠᱟᱱᱟᱭ ᱟᱨ ᱜᱟᱹᱰᱤ ᱱᱚᱝᱠᱟ ᱫᱤᱱ ᱜᱮ ᱡᱚᱲᱟᱭᱮᱜᱼᱟᱭ᱾ ᱵᱟᱨ ᱫᱷᱟᱣ, ᱵᱟᱨ ᱫᱷᱟᱣ ᱮᱠᱥᱤᱰᱮᱱᱴ ᱟᱠᱟᱫ ᱠᱚᱣᱟᱭ, ᱵᱟᱨ ᱫᱷᱟᱣ ᱯᱮ ᱫᱷᱟᱣ ᱮᱠᱥᱤᱰᱮᱱᱴ ᱟᱠᱟᱫ ᱠᱚᱣᱟᱭ᱾ ᱱᱩᱭ ᱱᱟᱦᱟᱜ ᱛᱟᱵᱚᱱ ᱱᱚᱜᱼᱚᱭ ᱧᱮᱞᱮ ᱠᱟᱱᱟ ᱯᱮ ᱪᱮ, ᱫᱟᱞ ᱟᱠᱟᱫᱮᱭᱟ ᱠᱚ᱾ ᱠᱟᱹᱧᱪ ᱠᱚ ᱨᱟᱹᱯᱩᱫ ᱥᱟᱭ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚ ᱱᱟᱦᱟᱜ ᱥᱟᱹᱜᱩᱱ ᱫᱟᱨᱟᱢ᱾ ᱟᱨ ᱚᱯᱩ ᱜᱟᱹᱰᱤ ᱵᱤᱥᱚᱭ ᱛᱮ ᱟᱨ ᱢᱤᱫ ᱫᱷᱟᱣ ᱱᱟᱦᱟᱜ ᱯᱟᱞᱴᱤ ᱟᱠᱟᱱᱟ ᱛᱟᱵᱚᱱ᱾ ᱱᱚᱜᱼᱚᱭ ᱱᱚᱛᱮ ᱥᱮᱴᱮᱨ ᱩᱛᱟᱹᱨ ᱟᱠᱟᱱᱟ ᱵᱚᱱ ᱚᱱᱟ ᱡᱟᱭᱜᱟ᱾ ᱟᱨ ᱦᱚᱲ ᱠᱚᱠᱚ ᱦᱮᱡ ᱥᱮᱱᱚᱜ ᱠᱟᱱᱟ, ᱟᱹᱰᱤ ᱡᱳᱨ ᱵᱷᱤᱲ ᱟᱠᱟᱱᱟ ᱡᱟᱛᱨᱟ ᱯᱟᱛᱟ ᱞᱮᱠᱟ᱾ ᱞᱮᱠᱤᱱ ᱵᱟᱨ ᱵᱟᱨᱮ ᱮᱠᱥᱤᱰᱮᱱᱴ ᱠᱮᱜᱼᱟ, ᱚᱱᱟ ᱫᱟᱭ ᱛᱮ ᱱᱟᱦᱟᱜ ᱦᱚᱲ ᱠᱚ ᱛᱟᱹᱦᱩᱸ ᱠᱚ ᱨᱟᱹᱜᱤᱜ ᱠᱟᱱᱟ᱾ ᱟᱨ ᱚᱱᱟ ᱡᱟᱭᱜᱟ ᱫᱷᱟᱨᱟ ᱨᱮᱜᱮ ᱟᱨ ᱚᱱᱛᱮ ᱵᱚᱱ ᱪᱟᱞᱟᱜᱼᱟ, ᱫᱮᱞᱟ ᱪᱮᱫ ᱞᱮᱠᱟ ᱠᱚ ᱵᱷᱤᱲ ᱟᱠᱟᱱᱟ, ᱪᱮᱫ ᱞᱮᱠᱟ ᱩᱞᱴᱟᱹᱣ ᱟᱠᱟᱱᱟ᱾ ᱟᱨ ᱟᱹᱲᱤᱥ ᱜᱮᱢ ᱵᱩᱡᱷᱟᱹᱣ ᱮᱫᱟ᱾ ᱟᱯᱱᱟᱨ ᱨᱮᱱ ᱯᱚᱨᱤᱵᱟᱨ ᱠᱚᱠᱚ ᱛᱟᱦᱮᱱᱟ, ᱥᱟᱯᱳᱡᱽ ᱚᱱᱠᱟ ᱦᱩᱭ ᱫᱟᱲᱮᱭᱟᱜᱼᱟ᱾ ᱵᱷᱤᱲ ᱫᱚ ᱱᱚᱝᱠᱟ ᱱᱟᱦᱟᱜ ᱯᱩᱨᱟᱹ ᱵᱷᱤᱲ ᱨᱮ ᱱᱟᱦᱟᱜ ᱢᱮᱱᱟᱜᱼᱟ᱾ ᱵᱚᱦᱩᱛ ᱵᱷᱤᱲ᱾ ᱚᱠᱟᱨᱮ? ᱧᱮᱞ ᱟᱠᱟᱫ ᱢᱮ, ᱫᱷᱚᱨᱟ ᱟᱠᱟᱫ ᱢᱮ᱾ ᱡᱚᱛᱚ ᱫᱷᱟᱨᱟ ᱠᱚ ᱥᱮᱴᱮᱨ ᱟᱠᱟᱱᱟ ᱟᱨ ᱱᱤᱭᱩᱡᱽ ᱵᱟᱞᱟ ᱠᱚ ᱱᱟᱦᱟᱜ ᱠᱚ ᱥᱮᱴᱮᱨᱚᱜᱼᱟ᱾ ᱛᱟᱲᱟᱢ ᱦᱩᱭ ᱟᱠᱟᱱᱟ, ᱛᱟᱲᱟᱢ ᱞᱟᱜᱟᱛᱟᱨ᱾ ᱟᱨ ᱛᱟᱹᱢᱵᱽᱲᱟᱹ ᱛᱟᱹᱞᱤᱧᱟ ᱢᱟᱲᱟᱝ ᱟᱠᱟᱱᱟ ᱢᱟᱛᱟᱲ ᱦᱟᱱᱛᱮ ᱨᱮ᱾ ᱟᱫᱚ ᱱᱚᱣᱟ ᱢᱟᱱᱮ ᱱᱚᱣᱟ ᱮᱞᱟᱠᱟ ᱠᱷᱚᱱ ᱜᱮ ᱱᱚᱣᱟ ᱜᱟᱹᱰᱤ ᱪᱟᱞᱟᱜ ᱠᱟᱱᱟ ᱪᱮ, ᱮᱱᱠᱷᱟᱱ ᱫᱚ ᱱᱚᱛᱮ ᱡᱟᱹᱨᱤ ᱴᱟᱺᱰᱤ ᱠᱷᱚᱱ ᱠᱚᱨᱚᱧᱡᱤᱭᱟ ᱱᱟᱦᱟᱜ ᱪᱟᱞᱟᱜᱼᱟ᱾ ᱮᱱᱠᱷᱟᱱ ᱫᱚ ᱱᱚᱛᱮᱱ ᱠᱚ ᱦᱚᱲ ᱠᱚ ᱡᱟᱹᱥᱛᱤ ᱜᱮ ᱱᱟᱦᱟᱜ ᱠᱚ ᱫᱮᱡᱚᱜ ᱠᱟᱱᱟ ᱨᱟᱭᱨᱚᱝᱯᱩᱨ ᱫᱷᱟᱹᱨᱤᱡ᱾ ᱮᱱᱠᱷᱟᱱ ᱫᱚ ᱦᱩᱭ ᱫᱟᱲᱮᱭᱟᱜᱼᱟ, ᱨᱟᱹᱜᱤ ᱦᱚᱸᱠᱚ ᱫᱟᱲᱮᱭᱟᱜ ᱠᱟᱱᱟ ᱦᱚᱲ ᱠᱚ, ᱟᱹᱰᱤ ᱡᱳᱨ ᱜᱮᱠᱚ ᱨᱟᱹᱜᱤᱜ ᱠᱟᱱᱟ᱾ ᱵᱟᱨ ᱫᱷᱟᱣ, ᱵᱟᱨ ᱫᱷᱟᱣ ᱚᱱᱠᱟ ᱱᱟᱦᱟᱜ ᱢᱟᱲᱟᱝ ᱮᱴᱟᱜ ᱜᱟᱹᱰᱤ ᱛᱟᱦᱮᱸ ᱠᱟᱱᱟ ᱯᱩᱸᱰᱟᱜ, ᱱᱤᱛᱚᱜ ᱮᱴᱟᱜ ᱜᱟᱹᱰᱤ᱾ ᱦᱚᱲ ᱠᱚ ᱯᱩᱨᱟᱹ ᱠᱚ ᱵᱷᱤᱲ ᱟᱠᱟᱱᱟ, ᱧᱮᱞ ᱫᱟᱲᱮᱭᱟᱠᱚ ᱠᱟᱱ ᱜᱮᱭᱟ ᱯᱮ᱾ ᱜᱚᱴᱟ ᱮᱨᱤᱭᱟ ᱨᱮᱱ ᱠᱚ ᱦᱮᱡ ᱟᱠᱟᱱᱟ, ᱱᱚᱣᱟ ᱟᱞᱮ ᱞᱳᱠᱟᱞ ᱥᱮᱫ ᱨᱮᱱ ᱠᱚ, ᱚᱠᱟ ᱡᱤᱞᱤᱧ ᱠᱚᱨᱮᱱ ᱦᱚᱸᱠᱚ ᱦᱮᱡ ᱫᱟᱲᱮᱭᱟᱜᱼᱟ ᱱᱟᱦᱟᱜ᱾ ᱯᱩᱞᱤᱥ ᱠᱚᱠᱚ ᱥᱮᱴᱮᱨ ᱟᱠᱟᱱᱟ, ᱮᱢᱵᱩᱞᱮᱱᱥ ᱠᱚ ᱥᱮᱴᱮᱨ ᱟᱠᱟᱱᱟ᱾ ᱵᱷᱤᱲ ᱫᱚ ᱯᱨᱚᱵᱚᱞ ᱵᱷᱤᱲ ᱜᱮ᱾ ᱟᱹᱰᱤ ᱠᱚᱰᱟ ᱠᱟᱫᱟᱭ᱾ ᱟᱨ ᱚᱱᱟ ᱡᱟᱭᱜᱟ ᱵᱚᱱ ᱥᱮᱴᱮᱨ ᱩᱛᱟᱹᱨ ᱟᱠᱟᱱᱟ, ᱡᱟᱦᱟᱸ ᱨᱮ ᱧᱩᱨ ᱟᱠᱟᱱᱟ᱾ ᱢᱚᱬᱮ ᱫᱷᱟᱣ ᱜᱟᱱ ᱩᱞᱴᱟᱹ ᱟᱹᱪᱩᱨ ᱮᱱᱟ ᱪᱮ ᱪᱮᱫ ᱞᱮᱠᱟ? ᱟᱨ ᱦᱚᱲ ᱦᱟᱱᱛᱮ, ᱯᱩᱞᱤᱥ ᱠᱚᱠᱚ ᱥᱮᱴᱮᱨ ᱮᱱᱟ ᱱᱟᱦᱟᱜ ᱛᱟᱵᱚᱱ᱾ ᱩᱱᱠᱩ ᱯᱮ ᱧᱮᱞ ᱫᱟᱲᱮᱭᱟᱠᱚ ᱠᱟᱱ ᱜᱮᱭᱟ ᱱᱤᱛᱚᱜ᱾ ᱟᱨ ᱱᱚᱜᱼᱚᱭ ᱱᱚᱝᱠᱟ ᱵᱚᱥ ᱠᱚᱢᱟ ᱨᱟᱸᱜᱟ ᱪᱟᱸᱜᱟᱭᱮᱱᱟ᱾ ᱟᱨ ᱩᱱᱤ ᱰᱨᱟᱭᱵᱷᱟᱨ ᱠᱚ ᱫᱟᱞ ᱟᱠᱟᱫᱮᱭᱟ ᱱᱟᱦᱟᱜ ᱛᱟᱵᱚᱱ᱾ ᱟᱨ ᱚᱱᱟ ᱡᱟᱭᱜᱟ ᱵᱚᱱ ᱥᱮᱱᱚᱜ ᱠᱟᱱᱟ ᱤᱢᱤᱰᱤᱭᱮᱴᱞᱤ᱾ ᱟᱨ ᱢᱟᱹᱞᱤᱠ ᱠᱚᱠᱚ ᱫᱟᱞᱮᱫ ᱠᱚᱣᱟ ᱱᱟᱦᱟᱜ ᱛᱟᱵᱚᱱ ᱟᱹᱰᱤ ᱡᱳᱨ᱾ ᱟᱨ ᱫᱮᱠᱷᱟᱣ ᱟᱯᱮ ᱠᱟᱹᱱᱟᱹᱧ ᱞᱟᱛᱟᱨ ᱠᱷᱚᱱ ᱥᱮᱱ ᱯᱟᱲᱟᱜ ᱠᱟᱱᱟ᱾ ᱰᱨᱟᱭᱵᱷᱟᱨ ᱠᱟᱱᱟᱭ ᱟᱨ ᱜᱟᱹᱰᱤ ᱱᱚᱝᱠᱟ ᱫᱤᱱ ᱜᱮ ᱡᱚᱲᱟᱭᱮᱜᱼᱟᱭ᱾ ᱵᱟᱨ ᱫᱷᱟᱣ, ᱵᱟᱨ ᱫᱷᱟᱣ ᱮᱠᱥᱤᱰᱮᱱᱴ ᱟᱠᱟᱫ ᱠᱚᱣᱟᱭ᱾ ᱵᱟᱨ ᱫᱷᱟᱣ, ᱯᱮ ᱫᱷᱟᱣ ᱮᱠᱥᱤᱰᱮᱱᱴ ᱟᱠᱟᱫ ᱠᱚᱣᱟᱭ᱾ ᱱᱩᱭ ᱱᱟᱦᱟᱜ ᱛᱟᱵᱚᱱ ᱱᱚᱜᱼᱚᱭ ᱧᱮᱞᱮ ᱠᱟᱱᱟ ᱯᱮ ᱪᱮ, ᱫᱟᱞ ᱟᱠᱟᱫᱮᱭᱟ ᱠᱚ᱾ ᱟᱨ ᱱᱚᱜᱼᱚᱭ ᱱᱚᱝᱠᱟ ᱵᱚᱥ ᱠᱚᱢᱟ ᱨᱟᱸᱜᱟ ᱪᱟᱸᱜᱟᱭᱮᱱᱟ ᱠᱟᱱᱟ ᱛᱟᱵᱚᱱ᱾ ᱞᱟᱜᱟᱛᱟᱨ ᱱᱚᱝᱠᱟ ᱪᱮᱛᱟᱱ ᱫᱷᱟᱹᱨᱤᱡ ᱧᱮᱞᱮᱜᱼᱟ ᱯᱮ ᱪᱮ᱾ ᱱᱚᱝᱠᱟ ᱱᱟᱦᱟᱜ ᱯᱟᱞᱴᱤ ᱟᱠᱟᱱᱟ᱾ ᱠᱟᱹᱧᱪ ᱠᱚ ᱨᱟᱹᱯᱩᱫ ᱥᱟᱭ᱾ ᱩᱱᱠᱩ ᱱᱚᱝᱠᱟ ᱯᱩᱨᱟᱹ ᱠᱚ ᱡᱟᱣᱨᱟ ᱟᱠᱟᱱᱟ᱾ ᱚᱯᱳ ᱜᱟᱹᱰᱤ ᱨᱮᱭᱟᱜ ᱮᱠᱥᱤᱰᱮᱱᱴ᱾ ᱟᱨ ᱯᱩᱨᱟᱹ ᱩᱞᱴᱟᱹᱣ ᱠᱟᱱᱟ ᱱᱟᱦᱟᱜ ᱛᱟᱵᱚᱱ᱾ ᱦᱚᱲ ᱠᱚ ᱯᱩᱨᱟᱹ ᱠᱚ ᱡᱟᱣᱨᱟ ᱵᱟᱲᱟ ᱟᱠᱟᱱᱟ ᱚᱵᱚᱥᱥᱚ, ᱴᱷᱤᱠ ᱜᱮᱭᱟ᱾ ᱧᱮᱞ ᱠᱮᱜᱼᱟ ᱯᱮ ᱪᱮᱫ ᱞᱮᱠᱟ ᱰᱟᱭᱵᱚᱨ ᱯᱮ ᱫᱚᱦᱚᱭᱮᱫ ᱠᱚᱣᱟ ᱱᱚᱝᱠᱟ ᱡᱟᱭᱜᱟ ᱨᱮ᱾ ᱦᱚᱲ ᱦᱚᱸᱠᱚ ᱫᱟᱞ ᱟᱠᱟᱫ ᱠᱚᱣᱟ, ᱨᱟᱹᱜᱤ ᱢᱟᱠᱚ ᱨᱟᱹᱜᱤ ᱟᱠᱟᱱ ᱜᱮᱭᱟ ᱱᱟᱦᱟᱜ᱾ ᱚᱸᱰᱮ ᱫᱚ ᱱᱟᱦᱟᱜ ᱯᱟᱦᱟᱨ ᱯᱟᱦᱟᱨ ᱦᱩᱭᱩᱜ ᱠᱟᱱᱟ ᱛᱟᱵᱚᱱ ᱞᱟᱜᱟᱛᱟᱨ ᱦᱮᱴᱨᱤᱠ ᱥᱚᱴ᱾ ᱚᱱᱠᱟ ᱜᱟᱹᱰᱤ ᱪᱚᱲᱟᱣ ᱠᱮᱜᱼᱟᱭ, ᱡᱟᱦᱟᱸ ᱯᱷᱚᱲᱚ ᱨᱮ ᱡᱮ ᱵᱟᱨ ᱵᱟᱨᱮ ᱯᱚᱞᱴᱤ ᱟᱠᱟᱫ ᱠᱚᱣᱟ ᱪᱮ, ᱟᱨ ᱱᱚᱣᱟ ᱫᱚ ᱢᱤᱫ ᱫᱷᱟᱣ ᱫᱚ ᱵᱟᱝ ᱦᱩᱭ ᱠᱟᱱᱟ᱾ ᱱᱚᱜᱼᱚᱭ ᱱᱚᱝᱠᱟ ᱱᱟᱦᱟᱜ ᱜᱟᱹᱰᱤ ᱫᱚ ᱛᱟᱵᱚᱱ ᱮᱢᱵᱩᱞᱮᱱᱥ᱾ ᱦᱚᱲ ᱫᱚ ᱤᱱᱟᱹᱜ ᱫᱚ ᱵᱟᱠᱚ ᱵᱟᱡᱟᱣ ᱞᱮᱱᱟ, ᱡᱟᱦᱟᱸ ᱪᱮ ᱟଘᱟᱛ ᱜᱮᱠᱚ ᱟᱜᱷᱟᱛ ᱠᱚᱣᱟ᱾ ᱯᱟᱞᱮᱱ ᱚᱱᱠᱟ ᱫᱷᱟᱨᱟ ᱦᱟᱞᱪᱟᱞ ᱵᱚᱱ ᱵᱩᱡᱷᱟᱹᱣᱮᱜᱼᱟ᱾ ᱟᱨ ᱱᱚᱰᱮ ᱱᱟᱦᱟᱜ ᱩᱱᱤ ᱡᱟᱦᱟᱸᱭ ᱰᱟᱭᱵᱚᱨ ᱪᱮ ᱫᱟᱨ ᱨᱮᱭᱟᱜ ᱦᱚᱲ ᱠᱚ ᱛᱤᱸᱜᱩ ᱟᱠᱟᱱᱟ, ᱧᱮᱞᱮᱫ ᱠᱚᱣᱟ ᱯᱮ ᱪᱮ? ᱫᱷᱩᱞᱟᱹᱭ ᱚᱵᱚᱥᱛᱷᱟ ᱩᱛᱟᱹᱨᱮᱫ ᱠᱚᱣᱟ ᱠᱚ᱾ ᱯᱟᱵᱽᱞᱤᱠ ᱵᱟᱠᱚ ᱟᱲᱟᱜ ᱮ ᱠᱟᱱᱟ, ᱡᱟᱦᱟᱸ ᱪᱮ ᱟᱲᱟᱜ ᱵᱟᱠᱚ ᱟᱲᱟᱜᱮᱫ ᱠᱚᱣᱟ ᱯᱟᱵᱽᱞᱤᱠ ᱢᱟᱹᱞᱤᱠ ᱴᱟ᱾ ᱢᱟᱹᱞᱤᱠ ପତର ନାଇଁ, ଆଉ କେମିତି ଡ୍ରାଇଭରଟା ଗୁଡ଼ା ରଖିଦେଉଛ? ଆଉ ଡ୍ରାଇଭର ଗୁଡ଼ା ଚେଞ୍ଜ କରୁନ। ଶଳା ଯେମିତି ହେଲେ ବି ମରେଇ ଦେଉଛ। ଶଳା। ଏ ମାଲିକ ନାଇଁ। ଶଳା ନାଇଁ ହେବ। ନୁଇଁ ମାଲିକ ଶଳା ଚୋର। ନାଇଁ ବାହା, ଏଠିକା ଜୀବନ ପଳେଇ ଯାଉଛି ଶଳା। ରିଜର୍ଭ ଯାଉଛି ହେଲେ କାହିଁ ଉଠଉଛି ପ୍ୟାସେଞ୍ଜର ଗୁଡ଼ା? ଇଏ ଗାଡ଼ିଟା ଯେ ମାନେ ଇଏଟା ଡ୍ରିଙ୍କ କରି ଚଲାନ୍ ନା ବିନା ଡ୍ରିଙ୍କ କରି ଚଲାନ୍? ଇଏ ତ ମାଲିକ, ଇଏ ଆଉ ଚଲାଉଛନ୍ତି, ଡ୍ରାଇଭର ଚଲାଉଛନ୍ତି ନା। ସେଇ ହିସାବରେ ଆମେ କହୁଛୁ ନା। ନାଇଁ, ନାଇଁ, ଡ୍ରିଙ୍କ କରି ଚଲେଇବା କଥା ନୁହଁ। ᱚᱱᱠᱟ ᱱᱟᱦᱟᱜ ᱛᱟᱵᱚᱱ ᱮᱠᱥᱤᱰᱮᱱᱴ ᱦᱩᱭᱱᱟ᱾ ᱟᱨ ᱚᱥᱚᱞ ᱫᱚ ᱰᱨᱟᱭᱵᱷᱟᱨ ᱦᱚᱸ ᱠᱚ ᱚᱱᱠᱟᱱ ᱜᱮᱭᱟ, ᱢᱟᱹᱞᱤᱠ ᱦᱚᱸ ᱠᱚ ᱚᱱᱠᱟᱱ ᱜᱮᱭᱟ᱾ ᱢᱤᱫ ᱫᱷᱟᱣ ᱯᱟᱞᱴᱤ ᱠᱮᱜᱼᱟ ᱜᱟᱹᱰᱤ, ᱟᱨᱦᱚᱸ ᱩᱱᱤ ᱜᱮᱠᱚ ᱮᱢᱟᱭ ᱠᱟᱱᱟ᱾ ᱟᱨ ᱡᱟᱦᱟᱸ ᱯᱷᱚᱲᱚ ᱨᱮ ᱪᱮ ᱢᱟᱹᱞᱤᱠ ᱦᱚᱸ ᱱᱟᱦᱟᱜ ᱵᱟᱠᱚ ᱟᱲᱟᱜ ᱮ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱡᱤᱭᱟᱹᱲ ᱫᱟᱜ ᱯᱟᱠᱷᱟᱯᱟᱹᱠᱤ ᱡᱟᱦᱟᱸ ᱪᱮ ᱜᱷᱟᱹᱴᱤ ᱵᱚᱱ ᱢᱮᱱᱟ, ᱱᱚᱣᱟ ᱜᱷᱟᱹᱴᱤ, ᱚᱱᱟ ᱡᱟᱭᱜᱟ ᱥᱩᱨ ᱨᱮᱜᱮ ᱱᱟᱦᱟᱜ ᱦᱩᱭ ᱟᱠᱟᱱᱟ᱾ ᱟᱨ ᱚᱱᱟ ᱫᱚ ᱚᱥᱚᱞ ᱠᱚ ᱢᱟᱹᱞᱤᱠ ᱠᱚᱣᱟᱜ ᱦᱚᱸ ᱟᱨ ᱰᱨᱟᱭᱵᱷᱟᱨ ᱠᱚᱣᱟᱜ ᱦᱚᱸ ᱟᱹᱰᱤᱜᱟᱱ ᱵᱷᱩᱞ ᱢᱮᱱᱟᱜᱼᱟ᱾ ᱚᱱᱟ ᱫᱟᱭ ᱛᱮᱜᱮ ᱱᱟᱦᱟᱜ ᱱᱚᱝᱠᱟᱜ ᱠᱟᱱᱟ ᱵᱟᱨ ᱫᱷᱟᱣ ᱵᱟᱨ ᱫᱷᱟᱣ᱾ ᱟᱫᱚ ᱱᱟᱦᱟᱜ ᱱᱤᱛᱚᱜ ᱢᱟᱹᱞᱤᱠ ᱵᱟᱠᱚ ᱟᱲᱟᱜ ᱮ ᱠᱟᱱᱟ ᱱᱟᱦᱟᱜ᱾ ᱟᱨ ᱪᱮᱫ ᱞᱮᱠᱟᱱ ᱠᱚᱢ ᱫᱚᱦᱚ ᱠᱮᱫ ᱠᱚᱣᱟ, ᱦᱚᱲ ᱠᱚᱢ ᱜᱚᱡ ᱥᱟᱭ ᱠᱚᱣᱟ, ᱟᱞᱮ ᱞᱚᱠᱟᱞ ᱨᱮᱱ ᱜᱮᱠᱚ ᱫᱮᱡᱚᱜ ᱠᱟᱱᱟ ᱪᱮ᱾ ᱟᱨ ᱱᱤᱱᱟᱹᱜ ᱫᱷᱟᱨᱟ ᱜᱮ ᱱᱟᱦᱟᱜ ᱱᱚᱣᱟ ᱵᱷᱤᱰᱤᱭᱳ ᱫᱚ ᱛᱟᱵᱚᱱ, ᱦᱮᱸ ᱪᱮ᱾ ᱟᱨ ᱯᱮ ᱠᱩᱥᱤᱭᱟᱜ ᱠᱷᱟᱱ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ ᱱᱟᱦᱟᱜ ᱪᱮ᱾ ᱟᱨ ᱱᱚᱝᱠᱟ ᱜᱮ ᱱᱟᱦᱟᱜ ᱟᱨ ᱢᱤᱫᱴᱟᱝ ᱟᱜᱟᱢᱤ ᱵᱷᱤᱰᱤᱭᱳ ᱠᱚᱵᱚᱱ ᱟᱹᱜᱩᱭᱟ, ᱦᱮᱸ ᱪᱮ᱾